ᱱᱤᱛᱚᱜ ᱛᱤᱠᱤᱱ ᱥᱤᱛᱩᱝ, ᱫᱚᱠᱟᱱ ᱞᱤᱧ ᱪᱟᱞᱟᱣ ᱞᱮᱱᱟ ᱵᱟᱹᱵᱩ ᱞᱟᱹᱜᱤᱫ᱾ ᱦᱚᱸᱜᱼᱚᱭ ᱱᱚᱣᱟ ᱠᱚᱞᱤᱧ ᱠᱤᱨᱤᱧ ᱟᱹᱜᱩᱭᱮᱫᱟ᱾ ᱱᱚᱜᱼᱚᱭ ᱛᱚᱫᱚᱜ ᱠᱟᱱᱟᱭ ᱫᱟᱭᱟ ᱜᱮ, ᱢᱟᱱᱮ ᱵᱟᱭ ᱟᱢᱫᱟ ᱪᱤᱠᱟᱹ᱾ ᱵᱟᱹᱭᱦᱟᱹᱲ ᱥᱮᱫ ᱨᱮ ᱞᱮᱠᱟ᱾ ᱚᱠᱚᱭ? ᱡᱟᱹᱯᱤᱫ ᱠᱮᱫᱟᱭ, ᱜᱤᱛᱤᱡᱮᱭᱟᱹᱧ᱾ ᱜᱤᱛᱤᱡᱮᱭᱟᱹᱧ᱾ ᱟᱫᱚ ᱢᱟ ᱰᱟᱹᱵᱽᱨᱟᱹ ᱞᱟᱦᱟᱜ ᱢᱮ ᱛᱚᱵᱮ᱾ ᱰᱟᱹᱵᱽᱨᱟᱹ ᱞᱟᱦᱟᱜ ᱢᱮ᱾ ᱰᱟᱹᱵᱽᱨᱟᱹ ᱞᱟᱦᱟᱜ ᱢᱮ, ᱤᱥᱠᱮ ᱵᱟᱫ ᱡᱟᱹᱯᱤᱫ ᱟᱠᱟᱫ, ᱤᱥᱠᱮ ᱵᱟᱫ ᱵᱚᱱ ᱰᱟᱹᱵᱽᱨᱟᱹᱜᱼᱟ᱾ ᱦᱮᱸ, ᱴᱟᱢᱟᱴᱟᱨᱮᱢ ᱞᱟᱜᱟᱣ ᱠᱮᱫᱟ? ᱴᱟᱢᱟᱴᱟᱨᱮᱢ ᱞᱟᱜᱟᱣ ᱠᱮᱫᱟ? ᱦᱮᱸ᱾ ᱵᱤᱴᱤᱧ ᱦᱚᱵᱚᱨ ᱠᱟᱫᱮᱭᱟ ᱠᱟᱹᱴᱤᱡ᱾ ᱫᱟᱜ ᱫᱟᱭ ᱱᱚᱛᱮ ᱫᱚ, ᱦᱚᱞᱟᱭ ᱫᱟᱜ ᱠᱮᱫᱟ ᱟᱹᱭᱩᱵ᱾ ᱚᱱᱟᱜᱮ᱾ ᱦᱮᱸ, ᱵᱟᱠᱷᱟᱡ ᱫᱚ᱾ ᱡᱚᱦᱟᱨ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ᱾ ᱟᱥᱟᱭᱮᱫᱟᱹᱧ ᱟᱯᱮ ᱦᱚᱸᱯᱮ ᱢᱚᱡᱽ ᱜᱮᱭᱟ ᱟᱨ ᱱᱟᱯᱟᱭ ᱜᱮᱭᱟ ᱯᱮ᱾ ᱟᱨ ᱛᱤᱦᱤᱧᱟᱜ ᱢᱤᱫᱴᱮᱱ ᱱᱤᱭᱩ ᱵᱞᱚᱜ ᱥᱟᱶᱛᱮ ᱥᱟᱹᱜᱩᱱ ᱫᱟᱨᱟᱢ᱾ ᱟᱨ ᱛᱚ ᱱᱩᱭ ᱧᱮᱞᱮ ᱯᱮ, ᱱᱩᱭ ᱠᱩᱲᱤ ᱠᱟᱱ ᱛᱤᱧᱟᱹ ᱜᱟᱛᱮ ᱠᱚ, ᱮᱠᱫᱚᱢ ᱛᱤᱦᱤᱧ ᱫᱚ ᱨᱮᱰᱤ ᱱᱟᱞᱮ ᱟᱨ ᱱᱟᱥᱛᱟ ᱵᱟᱲᱟᱭ ᱱᱟᱞᱮ, ᱫᱟᱠᱟ ᱠᱚᱞᱮ ᱱᱤᱛᱚᱜ ᱞᱮ ᱡᱚᱢ ᱞᱟᱹᱜᱤᱫ᱾ ᱦᱟᱸᱰᱮ ᱫᱟᱠᱟᱭ ᱞᱩᱭᱮᱫ ᱠᱟᱱ ᱛᱟᱞᱮ, ᱫᱟᱠᱟᱭ ᱜᱚᱜᱚ᱾ ᱫᱟᱠᱟ ᱞᱮ ᱡᱚᱢᱟ ᱱᱤᱛᱚᱜ ᱫᱚ᱾ ᱨᱮᱰᱤ ᱱᱟᱞᱮ᱾ ᱟᱨ ᱟᱭᱢᱟ ᱞᱮ ᱥᱟᱸᱜᱮ ᱠᱟᱱᱟ ᱱᱤᱛᱚᱜ ᱫᱚ, ᱜᱤᱫᱽᱨᱟᱹ ᱠᱚ ᱪᱷᱟᱸᱜᱟ ᱯᱮᱴᱟᱭ ᱢᱮᱱᱟᱜ ᱠᱚ ᱛᱟᱞᱮᱭᱟ᱾ ᱛᱚ ᱢᱟ ᱦᱟᱸᱜ ᱫᱟᱠᱟ ᱞᱮ ᱡᱚᱢᱟ ᱜᱟᱛᱮ ᱠᱚ᱾ ᱢᱟᱥᱮ ᱜᱮ ᱦᱟᱭ ᱢᱮ᱾ ᱦᱟᱭ ᱜᱟᱛᱮ ᱠᱚ᱾ ᱪᱮᱫ ᱟᱢ ᱫᱚ ᱦᱤᱱᱫᱤ ᱛᱮᱜᱮ ᱨᱚᱲ ᱢᱮᱜᱮ᱾ ᱢᱟᱜᱮ᱾ ᱦᱟᱭ, ᱦᱟᱭ᱾ ᱨᱟᱜ ᱫᱟ ᱵᱤᱴᱤ᱾ ᱪᱮᱫᱟᱜ ᱮᱢ ᱨᱟᱜ ᱫᱟ? ᱪᱮᱫᱟᱜ ᱮᱢ ᱨᱟᱜ ᱫᱟ? ᱪᱮᱫᱟᱜ ᱮᱢ ᱨᱟᱜ ᱫᱟ? ᱫᱟᱠᱟ ᱡᱚᱢ ᱨᱮᱭᱟᱜ᱾ ᱫᱟᱠᱟ ᱵᱚᱱ ᱡᱚᱢᱟ, ᱫᱟᱠᱟ? ᱦᱮᱸ? ᱫᱟᱠᱟ ᱡᱚᱢᱟᱵᱚᱱ᱾ ᱟᱨ ᱱᱩᱭ ᱫᱟᱜ ᱧᱩ ᱵᱟᱲᱟᱭ ᱫᱟ ᱮᱱᱟᱱ ᱠᱷᱚᱱ᱾ ᱪᱮᱫ? ᱠᱟᱱᱩ, ᱢᱟᱥᱮ ᱵᱩᱡᱷᱟᱹᱣ ᱜᱮ ᱵᱟᱝ᱾ ᱚᱸᱰᱮ ᱜᱮ ᱫᱚᱦᱚᱭ ᱢᱮ᱾ ᱦᱮᱸ, ᱢᱟ ᱚᱸᱰᱮ ᱫᱚᱦᱚ ᱦᱟᱛᱟᱲ ᱢᱮ᱾ ᱫᱚᱦᱚᱭ ᱞᱟᱹᱜᱤᱫ᱾ ᱫᱟᱜ ᱠᱚ ᱟᱹᱜᱩ ᱴᱷᱤᱠ ᱢᱮ᱾ ᱫᱟᱜ ᱜᱮ ᱚᱸᱰᱮ ᱫᱚ ᱤᱭᱟᱹ ᱜᱮᱭᱟ, ᱫᱟᱲᱟᱝ ᱜᱮᱭᱟ, ᱰᱩᱠᱩ ᱜᱮᱭᱟ᱾ ᱛᱚᱫᱚᱜ ᱠᱟᱱᱟᱭ ᱫᱟᱭᱟ ᱜᱮ, ᱢᱟᱱᱮ ᱵᱟᱭ ᱟᱢᱫᱟ ᱪᱤᱠᱟᱹ᱾ ᱵᱟᱹᱭᱦᱟᱹᱲ ᱥᱮᱫ ᱨᱮ ᱞᱟᱸᱫᱟ ᱥᱟᱱᱟ ᱠᱤᱫᱤᱧ᱾ ᱵᱟᱹᱭᱦᱟᱹᱲ ᱥᱮᱫ ᱨᱮ ᱫᱚ᱾ ᱛᱚ ᱫᱟᱠᱟ ᱞᱮ ᱡᱚᱢ ᱞᱟᱹᱜᱤᱫ ᱜᱟᱛᱮ ᱠᱚ, ᱟᱫᱚ ᱦᱟᱱᱮ ᱦᱟᱸᱰᱮ ᱠᱤᱪᱮᱱ ᱵᱚᱞᱚᱜ ᱴᱷᱮᱡ ᱚᱸᱰᱮ ᱫᱟᱲᱟᱝ ᱜᱮᱛᱟᱞᱮᱭᱟ, ᱟᱫᱚ ᱚᱸᱰᱮ ᱛᱚᱫ ᱮᱱ ᱛᱟᱞᱮᱭᱟ ᱱᱟᱱᱟ ᱫᱚ᱾ हाँ बेटा। वहाँ ला रही थी खाना, तो तोहद हो गई ना। जा, बुआ खिलाएगी खाना। ᱥᱤᱯᱤ ᱟᱭ ᱪᱮᱫ ᱮ ᱡᱚᱢᱟ, ᱥᱤᱯᱤ? ए बेटा, रुक, पानी उधर ही ले जाओ ना, यहाँ कहाँ रखेंगे? वो खटिया में, चौकी में रखो, जा। ᱚᱠᱟᱛᱮ ᱫᱟᱬᱟ ᱵᱟᱲᱟᱭ ᱠᱟᱱᱟ ᱱᱩᱭ ᱜᱩᱴᱨᱩ ᱜᱩᱴᱨᱩ? ᱱᱩᱭ ᱱᱚᱸᱰᱮ ᱫᱟᱠᱟᱭ ᱡᱚᱢᱟ ᱜᱚᱜᱚ, ᱢᱟ ᱧᱮᱞᱮ ᱚᱠᱟ ᱪᱟᱞᱟᱜ ᱫᱮᱭᱟ ᱫᱤᱥᱚᱢ᱾ ᱚᱠᱟ ᱨᱮᱪᱚᱭ ᱫᱮᱡᱚᱜᱼᱟ, ᱢᱟ ᱧᱮᱞᱮ ᱯᱮᱥᱮ᱾ ᱟᱢ ᱫᱚ ᱨᱮᱸᱜᱮᱡ ᱠᱮᱫ ᱢᱮᱭᱟ ᱵᱤᱴᱤ? ᱦᱮᱸ? ᱛᱚ ᱜᱟᱛᱮ ᱠᱚ, ᱟᱹᱞᱤᱧ ᱱᱤᱛᱚᱜ ᱛᱤᱠᱤᱱ ᱥᱤᱛᱩᱝ ᱫᱚᱠᱟᱱ ᱞᱤᱧ ᱪᱟᱞᱟᱣ ᱞᱮᱱᱟ᱾ ᱵᱟᱹᱵᱩ ᱞᱟᱹᱜᱤᱫ ᱦᱚᱸᱜᱼᱚᱭ ᱱᱚᱣᱟ ᱠᱚᱞᱤᱧ ᱠᱤᱨᱤᱧ ᱟᱹᱜᱩᱭᱮᱫᱟ᱾ ᱱᱚᱜᱼᱚᱭ ᱰᱮᱨᱤ ᱢᱤᱞᱠ, ᱞᱮᱥ ᱟᱨ ᱱᱩᱭ ᱵᱟᱹᱵᱩ᱾ बताओ, काहे रो रहा था? बताओ, काहे रो रहा था? ᱛᱚ ᱜᱟᱛᱮ ᱠᱚ, ᱟᱡ ᱱᱟᱱᱟᱭ ᱪᱟᱞᱟᱣᱱᱟ ᱵᱤᱰᱟᱹᱣ ᱚᱞᱚᱜ᱾ ᱟᱫᱚ ᱩᱱᱠᱤᱱ ᱠᱟᱹᱴᱤᱡ ᱛᱟᱹᱠᱤᱱ, ᱩᱱᱠᱤᱱ ᱪᱟᱞᱟᱣ ᱛᱚᱨᱟᱭᱮᱱᱟ᱾ ᱟᱫᱚ ᱫᱤᱱᱟᱹᱢ ᱜᱮ ᱚᱱᱠᱟ ᱮᱠᱡᱟᱢ ᱚᱞᱚᱜ ᱮ ᱪᱟᱞᱟᱜᱼᱟ, ᱛᱚ ᱫᱤᱱᱟᱹᱢ ᱜᱮ ᱱᱩᱭ ᱦᱚᱸᱭ ᱪᱟᱞᱟᱣ ᱛᱚᱨᱟᱜ ᱠᱟᱱ ᱛᱟᱦᱮᱱᱟ ᱵᱚᱞᱮ᱾ ᱟᱫᱚ ᱪᱟᱞᱟᱣ ᱛᱚᱨᱟᱜ ᱠᱟᱱ ᱛᱟᱦᱮᱱᱟ, ᱟᱫᱚ ᱛᱮᱦᱮᱧ ᱫᱚ ᱵᱟᱠᱚ ᱤᱫᱤ ᱛᱚᱨᱟ ᱞᱮᱫᱮᱭᱟ, ᱵᱟᱹᱠᱤᱱ ᱪᱟᱞᱟᱣ ᱛᱚᱨᱟ ᱞᱮᱱᱟ, ᱵᱟᱨᱦᱮ ᱵᱟᱹᱠᱤᱱ ᱩᱰᱩᱠ ᱞᱮᱱᱟ᱾ ᱛᱚ ᱵᱟᱹᱵᱩ ᱫᱚ ᱯᱩᱨᱟᱹ ᱨᱟᱜ, ᱯᱩᱨᱟᱹ ᱨᱟᱜ, ᱮᱠᱫᱚᱢ ᱨᱟᱜ ᱨᱟᱜ ᱛᱮ, ᱨᱟᱜ ᱨᱟᱜ ᱛᱮ ᱮᱠᱫᱚᱢ ᱦᱟᱞᱚᱛ ᱠᱷᱟᱨᱟᱯ ᱪᱟᱵᱟᱭᱮᱱ ᱛᱟᱭᱟ, ᱵᱮᱸᱫᱮᱡ ᱥᱮᱨᱮᱡ ᱪᱟᱵᱟᱭᱮᱱᱟ᱾ ᱟᱫᱚ ᱚᱱᱟ ᱛᱮᱞᱤᱧ ᱩᱰᱩᱠ ᱮᱱᱟ, ᱟᱨ ᱱᱚᱜᱼᱚᱭ ᱱᱚᱣᱟ ᱠᱚᱞᱤᱧ ᱦᱟᱛᱟᱣ ᱟᱹᱜᱩᱭᱮᱫᱟ ᱱᱚᱜᱼᱚᱭ᱾ ᱱᱩᱭ ᱛᱷᱤᱨ ᱦᱚᱪᱚᱭ ᱞᱟᱹᱜᱤᱫ, ᱟᱨ ᱵᱤᱴᱤ ᱫᱚᱨᱤᱧ ᱡᱟᱹᱯᱤᱫ ᱦᱚᱴᱚ ᱠᱟᱫᱮᱭᱟ᱾ ᱟᱫᱚ ᱱᱚᱣᱟ ᱞᱟᱹᱜᱤᱫ ᱨᱟᱜ ᱮᱫ ᱠᱟᱱ ᱛᱟᱦᱮᱱᱟ ᱵᱚᱞᱮ ᱞᱮᱥ᱾ ᱟᱫᱚᱭ ᱚᱱᱠᱟᱭᱫᱟ ᱵᱚᱞᱮ, ᱟᱫᱚᱭ ᱚᱱᱠᱟᱭᱫᱟ ᱜᱟᱛᱮ ᱠᱚ, "फुआ मेरे लिए कुछ नहीं लाई।" ᱟᱨ ᱚᱱᱟ ᱠᱷᱟᱱ ᱛᱮ ᱨᱟᱜ, ᱵᱟᱯ ᱨᱮ, ᱤᱱᱟᱹᱜ ᱨᱟᱜ ᱫᱚ ᱮᱱᱛᱮ ᱮᱠᱫᱚᱢ ᱨᱟᱜ ᱨᱟᱜ ᱛᱮ ᱵᱚᱞᱮ ᱢᱚᱛᱞᱚᱵ ᱵᱟᱯ ᱨᱮ ᱵᱟᱯ ᱨᱮ᱾ ᱪᱚᱞᱚ ᱫᱚᱠᱟᱱ ᱞᱤᱧ ᱪᱟᱞᱟᱣᱱᱟ ᱜᱟᱛᱮ ᱠᱚ, ᱟᱨ ᱞᱤᱧ ᱦᱟᱛᱟᱣ ᱠᱮᱫᱟ᱾ ᱟᱨ ᱱᱚᱰᱮ ᱱᱚᱣᱟ ᱟᱲᱮ ᱨᱮᱱᱟᱜ ᱫᱚᱠᱟᱱ ᱦᱚᱸ ᱵᱚᱱᱫ ᱜᱮᱭᱟ, ᱵᱩᱡᱷᱟᱹᱣ ᱠᱮᱫᱟ᱾ ᱞᱟᱡᱟᱣ ᱤᱧ ᱟᱹᱭᱠᱟᱹᱣ ᱠᱮᱫᱟ, ᱱᱟᱭᱴᱤ ᱦᱚᱨᱚᱜ ᱠᱟᱛᱮ ᱦᱟᱱᱟ ᱟᱲᱮᱧ ᱪᱟᱞᱟᱣᱱᱟ, ᱱᱚᱦᱚᱨ ᱪᱚᱠ ᱩᱥ ᱯᱟᱨ᱾ ᱟᱨ ᱦᱮᱡ ᱱᱟᱞᱤᱧ ᱟᱨ ᱵᱤᱴᱤ ᱫᱚᱞᱤᱧ ᱡᱟᱹᱯᱤᱫ ᱦᱚᱴᱚ ᱠᱟᱫᱮᱭᱟ ᱱᱟᱦᱟᱜ᱾ ᱵᱮᱨᱮᱫ ᱱᱟᱭ ᱥᱮ ᱪᱤᱠᱟᱹᱭᱮᱱᱟ? ᱱᱩᱭ ᱫᱚᱭ ᱦᱮᱣᱟ ᱠᱚᱜᱼᱟ ᱛᱚ, ᱡᱟᱦᱟᱸᱭ ᱥᱚᱸᱜᱮ ᱜᱮ ᱜᱟᱛᱮᱜᱼᱟ, ᱟᱹᱰᱤ ᱟᱸᱴᱮ ᱜᱟᱛᱮᱜᱼᱟ ᱵᱚᱞᱮ ᱱᱩᱭ ᱫᱚ, ᱢᱚᱛᱞᱚᱵ ᱮᱠᱫᱚᱢ ᱯᱩᱨᱟᱹ ᱵᱚᱞᱮ᱾ ᱟᱫᱚ ᱵᱟᱹᱠᱤᱱ ᱛᱚᱨᱟ ᱞᱮᱫᱮ ᱫᱚ ᱟᱹᱰᱤ ᱟᱸᱴ ᱡᱤᱣᱤ ᱞᱚᱭᱮᱱ ᱛᱟᱭᱟ᱾ ᱟᱨ ᱟᱡ ᱫᱚ ᱡᱟᱦᱟᱸᱭ ᱥᱚᱸᱜᱮ ᱜᱮ ᱯᱩᱨᱟᱹ ᱜᱟᱛᱮᱜᱼᱟᱭ᱾ ᱟᱫᱚ ᱩᱱᱤ ᱫᱚ ᱜᱚᱱᱛᱚ ᱜᱚᱭᱚᱨ ᱵᱟᱲᱟᱭᱟᱭ᱾ चलो खाओ, बेटी के रूम में जाओ खाओ। ᱛᱚ ᱦᱮᱡ ᱱᱟᱞᱤᱧ ᱜᱟᱛᱮ ᱠᱚ, ᱵᱤᱴᱤ ᱵᱟᱭ ᱵᱮᱨᱮᱫ ᱠᱟᱱᱟ, ᱡᱟᱹᱯᱤᱫ ᱟᱠᱟᱫ ᱜᱮᱭᱟᱭ᱾ ᱟᱨ ᱵᱟᱹᱵᱩ ᱫᱚ ᱟᱱᱟ ᱠᱚᱱᱟᱭ ᱵᱚᱞᱚᱭᱮᱱᱟ, ᱟᱱᱟ ᱠᱚᱱᱟᱭ ᱵᱚᱞᱚᱭᱮᱱᱟ ᱟᱨ ᱚᱸᱰᱮᱭ ᱡᱚᱢ ᱮᱫᱟ ᱱᱤᱛᱚᱜ ᱫᱚ᱾ ᱠᱚᱱᱟᱭ ᱵᱚᱞᱚᱭᱮᱱᱟ, ᱚᱸᱰᱮ ᱡᱚᱢᱮ ᱞᱟᱜᱟᱣ ᱮᱱᱟ᱾ ᱮᱠᱫᱚᱢ ᱨᱟᱜ, ᱯᱩᱨᱟᱹ ᱨᱟᱜ ᱮ ᱞᱟᱜᱟᱣ ᱮᱱᱟ᱾ ᱫᱟᱠᱟ ᱡᱚᱢ ᱠᱟᱛᱮ ᱫᱟᱜ ᱦᱚᱸ ᱵᱟᱹᱧ ᱧᱩ ᱟᱠᱟᱫ ᱢᱚᱡᱽ ᱛᱮ᱾ ᱯᱩᱨᱟᱹ ᱛᱮᱦᱮᱧ ᱢᱟᱭ ᱨᱟᱜ ᱠᱮᱫ ᱜᱮ᱾ ᱠᱚ ᱨᱟᱯ ᱨᱟᱯᱟ ᱜᱟᱛᱮ ᱠᱚ, ᱟᱹᱰᱤ ᱜᱷᱟᱹᱲᱤᱡ ᱠᱤᱱ ᱜᱟᱛᱮ ᱞᱮᱱᱟ, ᱠᱩᱨᱥᱤ ᱨᱮᱠᱤᱱ ᱫᱩᱲᱩᱵ ᱠᱟᱱᱟ᱾ ᱤᱧ ᱫᱚᱧ ᱫᱟᱠᱟᱧ ᱟᱹᱬᱤᱡ ᱠᱮᱫᱟ, ᱤᱥᱤᱱ ᱮᱱᱟ, ᱩᱛᱩ ᱠᱚ ᱡᱚᱛᱚᱧ ᱥᱟᱹᱛ ᱠᱮᱫᱟ, ᱨᱟᱥᱮ ᱠᱟᱜ ᱟᱹᱧ, ᱫᱟᱜ ᱤᱧ ᱫᱩᱞ ᱠᱟᱫᱟ, ᱦᱮᱰᱮᱡᱚᱜᱼᱟ ᱟᱨ ᱦᱩᱭᱩᱜᱼᱟ᱾ ᱟᱨ ᱫᱟᱜ ᱠᱚᱧ ᱞᱚᱞᱚ ᱠᱮᱫᱟ ᱜᱟᱛᱮ ᱠᱚ, ᱤᱥᱠᱮ ᱵᱟᱫ ᱱᱤᱛᱚᱜ ᱫᱚ ᱰᱟᱹᱵᱽᱨᱟᱹ ᱥᱟᱯᱷᱟ ᱟᱞᱮ᱾ ᱟᱨ ᱱᱤᱛᱚᱜ ᱫᱚ ᱥᱟᱱᱟᱢ ᱠᱚ ᱪᱟᱞᱟᱣ ᱵᱟᱲᱟᱭᱮᱱᱟ, ᱰᱚᱞᱚᱜ ᱠᱚ ᱦᱮᱡ ᱵᱟᱲᱟ ᱞᱮᱱᱟ, ᱪᱟᱞᱟᱣ ᱠᱟᱱᱟ ᱠᱚ᱾ ᱟᱨᱦᱚᱸ ᱚᱠᱟ ᱦᱤᱞᱳᱜ ᱪᱚ ᱢᱤᱫ ᱫᱤᱱ ᱦᱩᱭᱩᱜᱼᱟ, ᱮᱱᱦᱤᱞᱳᱜ ᱠᱚ ᱦᱤᱡᱩᱜᱼᱟ᱾ ᱛᱚ ᱮᱱᱠᱷᱟᱱ ᱞᱮ ᱛᱟᱦᱮᱱ ᱠᱟᱱᱟ ᱟᱞᱮ ᱫᱚ ᱜᱟᱛᱮ ᱠᱚ, ᱨᱮᱸᱜᱮᱡ ᱠᱮᱫᱮᱭᱟ᱾ ᱡᱚᱦᱟᱨ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ, ᱟᱥᱟᱭᱮᱫᱟᱹᱧ ᱟᱯᱮ ᱦᱚᱸᱯᱮ ᱢᱚᱡᱽ ᱜᱮᱭᱟ᱾ ᱟᱨ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱛᱮᱦᱮᱧᱟᱜ ᱢᱤᱫᱴᱮᱱ ᱱᱟᱣᱟ ᱵᱞᱚᱜᱥ ᱨᱮ᱾ ᱟᱨ ᱜᱟᱛᱮ ᱠᱚ, ᱛᱮᱦᱮᱧ ᱫᱚ ᱪᱮᱫ ᱤᱧ ᱢᱮᱱᱟ, ᱛᱷᱚᱲᱟ ᱜᱟᱱ ᱢᱮᱱᱫᱟᱹᱧ ᱪᱚᱞᱚ ᱟᱪᱪᱷᱟ ᱵᱷᱤᱰᱤᱭᱳᱧ ᱵᱮᱱᱟᱣ ᱠᱟᱜ ᱞᱮᱜᱮ᱾ ᱟᱫᱚ ᱵᱤᱴᱤ ᱫᱚ ᱡᱟᱹᱯᱤᱫ ᱠᱮᱫᱟᱭ᱾ ᱟᱨ ᱟᱞᱮ ᱢᱟ ᱮᱭᱥᱮ ᱢᱟ ᱟᱞᱮ ᱢᱚᱛᱚ ᱜᱮ ᱛᱟᱦᱮᱱᱚᱜ ᱟᱞᱮ᱾ ᱱᱮᱜᱼᱮ ᱱᱤᱱᱟᱹᱜ ᱡᱟᱦᱟᱸ ᱛᱤᱱᱟᱹᱜ ᱜᱮ ᱵᱷᱤᱰᱤᱭᱳᱧ ᱵᱮᱱᱟᱣᱮᱫ ᱠᱟᱱᱟ, ᱡᱟᱦᱟᱱᱟᱜ ᱜᱮᱞᱮ ᱪᱮᱠᱟᱭᱟ, ᱚᱱᱟ ᱜᱮ ᱠᱩᱨᱩᱢᱩᱴᱩᱭᱮᱫ ᱠᱟᱹᱱᱟᱹᱧ ᱵᱞᱚᱜ ᱵᱷᱤᱰᱤᱭᱳ ᱵᱮᱱᱟᱣ ᱞᱟᱹᱜᱤᱫ ᱛᱮ, ᱟᱨ ᱚᱱᱟᱜᱤᱧ ᱟᱯᱞᱳᱰᱮᱫ ᱠᱟᱱᱟ ᱜᱟᱛᱮ ᱠᱚ᱾ ᱡᱟᱦᱟᱸ ᱥᱮᱫ ᱪᱟᱞᱟᱜ ᱮᱢᱟᱱ ᱫᱚ ᱵᱟᱝ᱾ ᱟᱨ ᱡᱟᱦᱟᱸ ᱛᱟᱠ ᱤᱧᱤᱧ ᱧᱮᱞᱮᱫ ᱠᱟᱱᱟ ᱥᱮ ᱟᱭᱢᱟ ᱦᱚᱲ ᱜᱤᱧ ᱧᱮᱞ ᱵᱟᱲᱟᱭᱮᱫ ᱠᱚᱣᱟ ᱵᱞᱚᱜ ᱵᱷᱤᱰᱤᱭᱳ ᱠᱚ ᱵᱮᱱᱟᱣᱮᱫ ᱠᱟᱱᱟ, ᱛᱚ ᱤᱧ ᱦᱚᱸᱧ ᱦᱩᱫᱤᱥ ᱠᱮᱫᱟ ᱪᱚᱞᱚ ᱤᱧ ᱦᱚᱸᱧ ᱵᱮᱱᱟᱣᱟ᱾ ᱛᱚ ᱟᱭᱢᱟ ᱫᱤᱱ ᱠᱷᱚᱡ ᱜᱤᱧ ᱵᱮᱱᱟᱣᱮᱫ ᱠᱟᱱᱟ, ᱛᱚ ᱵᱟᱝ ᱫᱚ ᱤᱧᱟᱹᱜ ᱫᱚ ᱵᱷᱤᱭᱩᱡᱽ ᱦᱚᱸ ᱵᱟᱝ ᱪᱟᱞᱟᱜ ᱠᱟᱱᱟ, ᱥᱮ ᱨᱚᱲ ᱵᱟᱹᱧ ᱵᱟᱲᱟᱭ ᱠᱟᱱᱟ, ᱥᱮ ᱦᱚᱲ ᱵᱟᱹᱧ ᱢᱚᱡᱟ, ᱥᱮ ᱪᱮᱫ ᱪᱚ ᱢᱚᱛᱞᱚᱵ ᱯᱟᱥᱮᱡ ᱵᱟᱠᱚ ᱠᱩᱥᱤᱭᱟᱛᱤᱧ ᱠᱟᱱᱟ᱾ ᱦᱮᱸ ᱵᱮᱴᱟ, ᱵᱮᱴᱟ, ᱟᱫᱚ ᱢᱳᱵᱟᱭᱤᱞ ᱵᱷᱚᱞᱤᱭᱩᱢ ᱠᱚᱢ ᱠᱚᱨᱚ᱾ ᱦᱮᱸ, ᱟᱫᱚ ᱜᱟᱛᱮ ᱠᱚ, ᱵᱟᱹᱵᱩ ᱱᱤᱛᱚᱜ ᱦᱮᱡ ᱮᱱᱟᱭ ᱤᱧ ᱴᱷᱮᱡ, ᱫᱩᱲᱩᱵ ᱱᱟᱭ᱾ ᱟᱨ ᱫᱟᱠᱟ ᱫᱚ ᱟᱹᱣᱨᱤ ᱦᱟᱸᱜ ᱞᱮ ᱫᱟᱠᱟᱭᱟ᱾ ᱟᱫᱚ ᱦᱚᱞᱟ ᱢᱟᱦᱫᱮᱨ ᱠᱷᱚᱡ ᱮᱠᱫᱚᱢ ᱢᱚᱡᱽ ᱜᱮ ᱵᱟᱹᱧ ᱟᱹᱭᱠᱟᱹᱣᱮᱫ ᱠᱟᱱᱟ᱾ ᱤᱧ ᱫᱚ ᱠᱚᱲᱟᱢ ᱦᱟᱹᱥᱩᱭᱮᱫᱤᱧ ᱠᱟᱱᱟ ᱟᱹᱰᱤ ᱠᱟᱡᱟᱠ, ᱟᱹᱰᱤ ᱠᱟᱡᱟᱠ ᱫᱚ ᱵᱚᱞᱮ ᱵᱟᱝ, ᱥᱟᱦᱟᱜ ᱞᱮᱠᱟᱜᱮ᱾ ᱟᱫᱚ ᱚᱠᱟ ᱡᱚᱠᱷᱟᱡ ᱫᱚ ᱡᱟᱹᱥᱛᱤ ᱧᱚᱜ ᱜᱮ ᱦᱟᱹᱥᱩᱭᱮᱫᱤᱧ ᱠᱟᱱᱟ ᱜᱟᱛᱮ ᱠᱚ, ᱟᱞᱚᱢ ᱚᱱᱠᱟᱭ ᱵᱮᱴᱟ᱾ ᱟᱨ ᱟᱞᱮ ᱢᱚᱛᱚ ᱜᱮᱞᱮ ᱛᱟᱦᱮᱱᱚᱜ ᱠᱟᱱᱟ᱾ ᱟᱫᱚ ᱰᱟᱠᱴᱚᱨ ᱴᱷᱮᱡ ᱫᱚ ᱱᱟᱦᱟᱜ ᱩᱫᱩᱜ ᱫᱚ ᱵᱟᱹᱧ ᱩᱫᱩᱜ ᱠᱟᱱᱟ ᱱᱟᱦᱟᱜ᱾ ᱰᱟᱠᱴᱚᱨ ᱴᱷᱮᱡ ᱫᱚ ᱟᱹᱰᱤ ᱫᱤᱱ ᱠᱷᱚᱡ ᱜᱮ ᱚᱱᱠᱟ ᱜᱮ ᱱᱟᱥᱮ ᱱᱟᱥᱮ ᱠᱤᱲᱤᱡ ᱠᱤᱲᱤᱡ ᱦᱟᱹᱥᱩᱭᱤᱧᱟ ᱞᱮᱸᱜᱟ ᱱᱟᱠᱷᱟ ᱠᱚᱲᱟᱢ ᱢᱤᱫ ᱥᱟᱭᱤᱰ ᱥᱟᱭᱤᱰ ᱛᱮ᱾ ᱟᱫᱚ ᱜᱤᱛᱤᱡ ᱠᱷᱟᱡ ᱤᱧ ᱟᱹᱰᱤ ᱡᱟᱹᱥᱛᱤ ᱦᱟᱹᱥᱩᱭᱤᱧᱟ ᱚᱠᱟ ᱜᱷᱟᱹᱲᱤᱡ ᱪᱚ᱾ ᱟᱨ ᱰᱟᱠᱴᱚᱨ ᱴᱷᱮᱡ ᱫᱚ ᱵᱟᱹᱧ ᱩᱫᱩᱜ ᱠᱟᱱᱟ, ᱪᱟᱞᱟᱣ ᱦᱚᱸ ᱵᱟᱹᱧ ᱪᱟᱞᱟᱣ ᱠᱟᱱᱟ, ᱟᱞᱮ ᱢᱚᱛᱚ ᱜᱮ ᱢᱮᱱᱟᱜ ᱞᱮᱛᱮ ᱵᱟᱹᱧ ᱪᱟᱞᱟᱣ ᱠᱟᱱᱟ ᱪᱟᱞᱟᱣ ᱦᱚᱸ᱾ ᱟᱨ ᱯᱚᱭᱥᱟ ᱠᱚᱦᱚᱸ ᱵᱟᱹᱱᱩᱜ ᱛᱟᱞᱮᱭᱟ, ᱟᱫᱚ ᱚᱱᱟ ᱤᱭᱟᱹᱛᱮ ᱰᱟᱠᱴᱚᱨ ᱴᱷᱮᱡ ᱦᱚᱸ ᱵᱟᱹᱧ ᱩᱫᱩᱜ ᱠᱟᱱᱟ᱾ ᱟᱫᱚᱧ ᱢᱮᱱᱫᱟ ᱦᱟᱯᱮ ᱛᱷᱚᱲᱟ ᱜᱟᱱ ᱵᱷᱤᱰᱤᱭᱳᱧ ᱥᱩᱴ ᱠᱟᱜ ᱞᱮᱜᱮ, ᱟᱨ ᱛᱷᱚᱲᱟ ᱜᱟᱱᱤᱧ ᱜᱚᱞᱯᱷᱚ ᱠᱟᱜ ᱞᱮᱜᱮ, ᱞᱟᱹᱭ ᱠᱟᱜ ᱞᱮᱜᱮ᱾ ᱮᱭᱥᱮ ᱢᱟ ᱤᱧᱟᱹᱜ ᱵᱷᱤᱭᱩᱡᱽ ᱢᱟ ᱪᱟᱞᱟᱣ ᱢᱟ ᱵᱟᱝ ᱪᱟᱞᱟᱜ, ᱧᱮᱞ ᱦᱚᱸ ᱵᱟᱠᱚ ᱧᱮᱞᱟ᱾ ᱟᱨ ᱤᱧ ᱡᱟᱦᱟᱸᱭᱟᱜ ᱵᱞᱚᱜ ᱵᱷᱤᱰᱤᱭᱳ ᱧᱮᱞ ᱵᱟᱲᱟᱭᱮᱫ ᱛᱟᱠᱚᱣᱟ, ᱤᱱᱟᱹ ᱠᱚᱜᱮ ᱠᱚ ᱪᱤᱠᱟᱹ ᱵᱟᱲᱟᱭᱮᱫ ᱠᱟᱱᱟ, ᱪᱮᱫ ᱠᱚᱪᱚ ᱟᱹᱣᱲᱤᱭᱟᱜ ᱛᱮᱜᱮ ᱠᱚ ᱵᱷᱤᱰᱤᱭᱳ ᱵᱟᱲᱟᱭ ᱫᱟᱠᱚ, ᱚᱱᱟ ᱠᱚᱜᱮ ᱠᱚ ᱰᱟᱞᱟᱣ ᱵᱟᱲᱟᱜ ᱠᱟᱱᱟ ᱟᱨ ᱟᱭᱢᱟ ᱟᱭᱢᱟ ᱵᱷᱤᱭᱩᱡᱽ ᱪᱟᱞᱟᱜ ᱠᱟᱱ ᱛᱟᱠᱚᱣᱟ᱾ ᱟᱨ ᱤᱧ ᱫᱚ ᱚᱠᱚᱭ ᱦᱚᱸ ᱤᱧᱟᱹᱜ ᱵᱷᱤᱭᱩᱡᱽ ᱫᱚ ᱵᱟᱝ ᱧᱮᱞᱚᱜᱚᱜ ᱠᱟᱱᱟ ᱤᱭᱩᱴᱤᱭᱩᱵᱽ ᱨᱮ᱾ ᱵᱟᱝ ᱫᱚ ᱨᱚᱲ ᱵᱟᱹᱧ ᱵᱟᱲᱟᱭ ᱠᱟᱱ, ᱵᱟᱝ ᱫᱚ ᱦᱚᱲ ᱵᱟᱹᱧ ᱢᱚᱡᱽ, ᱵᱟᱝ ᱫᱚ ᱤᱧ ᱫᱚ ᱵᱟᱠᱚ ᱠᱩᱥᱤᱭᱟᱹᱧ ᱠᱟᱱ ᱚᱠᱚᱭ ᱦᱚᱸ, ᱵᱟᱝ ᱫᱚ ᱪᱮᱫ ᱞᱮᱠᱟ᱾ ᱟᱫᱚ ᱢᱮᱱᱟ ᱠᱚ ᱠᱤ ᱵᱚᱞᱮ ᱦᱚᱲᱟᱜ ᱧᱮᱞᱛᱮ ᱪᱮᱫ ᱢᱮ, ᱛᱚ ᱦᱚᱲ ᱢᱟ ᱱᱤᱝᱠᱟ ᱠᱚᱜᱮ ᱠᱚ ᱵᱮᱱᱟᱣ ᱵᱟᱲᱟᱭᱮᱫ ᱠᱟᱱ, ᱱᱤᱭᱟᱹ ᱠᱚᱜᱮ ᱠᱚ ᱦᱮᱸ ᱱᱤᱝᱠᱟ ᱜᱮ ᱡᱟᱦᱟᱱᱟᱜ ᱜᱮ ᱪᱤᱠᱟᱹ ᱵᱟᱲᱟᱭᱮᱫ ᱠᱟᱱᱟ, ᱚᱱᱟ ᱠᱚᱜᱮ᱾ ᱥᱮ ᱤᱧ ᱫᱚ ᱨᱚᱲ ᱨᱮᱭᱟᱜ ᱛᱟᱹᱨᱤᱠᱟ ᱵᱟᱝ ᱫᱚ ᱵᱟᱹᱧ ᱵᱟᱲᱟᱭ ᱠᱟᱱ, ᱵᱟᱝ ᱫᱚ ᱪᱮᱫ ᱵᱟᱹᱧ ᱵᱟᱲᱟᱭ ᱠᱟᱱ, ᱵᱩᱡᱷᱟᱹᱣ ᱵᱟᱹᱧ ᱧᱟᱢ ᱮᱫᱟ᱾ ᱥᱟᱵᱥᱠᱨᱟᱭᱵᱟᱨ ᱠᱚᱦᱚᱸ ᱵᱟᱠᱚ ᱵᱟᱲᱦᱟᱜ ᱠᱟᱱᱟ, ᱥᱮ ᱵᱷᱤᱭᱩᱡᱽ ᱦᱚᱸ ᱵᱟᱝ ᱪᱟᱞᱟᱜ ᱠᱟᱱᱟ᱾ ᱵᱷᱤᱭᱩᱡᱽ ᱪᱟᱞᱟᱜ ᱛᱚᱵᱮ ᱛᱚ ᱥᱟᱵᱥᱠᱨᱟᱭᱵᱟᱨ ᱫᱚᱠᱚ ᱵᱟᱲᱦᱟᱜᱼᱟ᱾ ᱟᱫᱚ ᱪᱮᱫ ᱵᱩᱡᱷᱟᱹᱣ ᱵᱟᱹᱧ ᱧᱟᱢ ᱮᱫᱟ᱾ ᱟᱫᱚᱧ ᱢᱮᱱᱫᱟ, ᱪᱚᱞᱚ ᱟᱪᱪᱷᱟ, ᱪᱤᱠᱟᱹᱭᱟᱢ, ᱮᱱᱦᱚᱸᱧ ᱡᱷᱩᱸᱠ ᱟᱠᱟᱱᱟ, ᱮᱱᱦᱚᱸᱧ ᱠᱩᱨᱩᱢᱩᱴᱩᱭᱮᱫ ᱠᱟᱱᱟ ᱵᱞᱚᱜᱥ ᱵᱮᱱᱟᱣ ᱞᱟᱹᱜᱤᱫ ᱛᱮ᱾ ᱟᱥᱚᱞ ᱫᱚ ᱯᱟᱥᱮᱡ ᱤᱧ ᱫᱚ ᱨᱚᱲ ᱵᱟᱹᱧ ᱵᱟᱲᱟᱭᱟ, ᱚᱱᱟ ᱤᱭᱟᱹ ᱛᱮᱜᱮ ᱡᱟᱹᱱᱤᱡ, ᱥᱮ ᱢᱚᱡᱽ ᱦᱚᱸ ᱵᱟᱹᱧ ᱢᱚᱡᱟ, ᱥᱮ ᱤᱧᱟᱹᱜ ᱯᱚᱦᱚᱸᱪ ᱵᱟᱹᱱᱩᱜ ᱛᱤᱧᱟᱹ, ᱩᱱᱟᱹᱜ ᱯᱟᱦᱪᱟᱱ ᱵᱟᱹᱱᱩᱜᱼᱟ᱾ ᱛᱚ ᱦᱚᱲ ᱫᱚ ᱪᱮᱫ, ᱱᱮ ᱦᱚᱲ ᱫᱚ ᱚᱱᱠᱟᱱᱟᱜ ᱦᱚᱲ ᱫᱚ ᱟᱢ ᱫᱚᱭ ᱧᱮᱞ ᱛᱟᱢᱟ, ᱟᱢ ᱫᱚᱭ ᱠᱩᱥᱤᱭᱟᱢᱟ ᱚᱠᱟᱴᱟᱜ ᱥᱮ ᱪᱮᱫ ᱤᱭᱟᱹᱛᱮ, ᱵᱩᱡᱷᱟᱹᱣ ᱵᱟᱹᱧ ᱧᱟᱢ ᱮᱫᱟ᱾ ᱤᱧᱟᱹᱜ ᱜᱮ ᱠᱟᱹᱢᱤ ᱢᱮᱱᱟᱜᱼᱟ, ᱚᱱᱟ ᱤᱭᱟᱹ ᱛᱮᱜᱮ ᱡᱟᱹᱱᱤᱡ᱾ ᱟᱨ ᱞᱮᱠᱤᱱ ᱡᱟᱦᱟᱸᱭᱟᱜ ᱜᱤᱧ ᱧᱮᱞᱮᱫ ᱠᱟᱱᱟ, ᱛᱚ ᱟᱭᱢᱟ ᱟᱭᱢᱟ ᱵᱷᱤᱭᱩᱡᱽ ᱪᱟᱞᱟᱜ ᱠᱟᱱ ᱛᱟᱠᱚᱣᱟ, ᱥᱮ ᱟᱭᱢᱟ ᱟᱭᱢᱟ ᱠᱚ ᱧᱮᱞᱮᱫ ᱠᱚᱣᱟ᱾ ᱦᱤᱥᱠᱟᱹ ᱨᱮᱱᱟᱜ ᱥᱟᱣᱟᱞ ᱫᱚ ᱵᱟᱝ ᱠᱟᱱᱟ ᱠᱤ ᱵᱚᱞᱮ ᱟᱯᱱᱮ ᱟᱯ ᱨᱮ ᱤᱧᱟᱹᱜ ᱢᱚᱛᱞᱚᱵ ᱵᱟᱠᱚ ᱢᱮᱱᱟ ᱠᱤ, ᱤᱭᱟᱹ, ᱠᱟᱹᱦᱤ ᱚᱠᱟ ᱴᱷᱮᱡ ᱪᱚ ᱪᱮᱫ ᱪᱚ, ᱢᱚᱛᱞᱚᱵ ᱵᱟᱠᱚ ᱢᱮᱱᱟ, ᱠᱟᱹᱦᱤ ᱱᱟ ᱠᱟᱹᱦᱤ ᱠᱩᱪ ᱢᱚᱛᱞᱚᱵ ᱠᱟᱹᱢᱤ ᱢᱮᱱᱟᱜᱼᱟ, ᱚᱱᱟ ᱛᱮᱜᱮ ᱚᱵᱷᱟᱵᱽ ᱢᱮᱱᱟᱜᱼᱟ, ᱚᱱᱟ ᱛᱮᱜᱮ ᱡᱟᱹᱱᱤᱡ ᱯᱟᱥᱮᱡ ᱚᱱᱠᱟ᱾ ᱛᱚ ᱚᱱᱮ ᱚᱱᱠᱟ ᱱᱟᱦᱟᱜ ᱢᱚᱡᱽ ᱵᱟᱹᱧ ᱵᱩᱡᱷᱟᱹᱣᱮᱫ ᱠᱟᱱᱟ, ᱠᱚᱲᱟᱢ ᱟᱹᱰᱤ ᱟᱸᱴ ᱦᱟᱹᱥᱩᱭᱮᱫᱤᱧ ᱠᱟᱱᱟ᱾ ᱰᱟᱠᱴᱚᱨ ᱴᱷᱮᱱ ᱦᱚᱸ ᱵᱟᱞᱮ ᱪᱟᱞᱟᱣ ᱫᱟᱲᱮᱭᱟᱜ ᱠᱟᱱᱟ, ᱟᱞᱮ ᱢᱚᱛᱚ ᱜᱮ ᱢᱮᱱᱟᱜ ᱞᱮᱭᱟ᱾ ᱟᱨ ᱥᱮ ᱛᱟᱦᱮᱸ ᱢᱟ ᱤᱱᱠᱟ ᱜᱮ ᱛᱟᱦᱮᱸ ᱠᱚᱥᱴᱚ ᱢᱚᱥᱴᱚ ᱱᱤᱛᱚᱜ ᱫᱚ᱾ ᱛᱚ ᱚᱱᱮ ᱚᱱᱠᱟ ᱱᱟᱦᱟᱜ ᱱᱤᱛᱚᱜ ᱵᱤᱴᱤ ᱡᱟᱹᱯᱤᱫ ᱠᱟᱫᱟ, ᱟᱫᱚ ᱫᱟᱠᱟᱭᱟᱹᱧ, ᱫᱟᱠᱟ ᱵᱟᱹᱧ ᱫᱟᱠᱟ ᱟᱠᱟᱫᱼᱟ᱾ ᱟᱫᱚ ᱞᱚᱞᱚ ᱫᱟᱠᱟ ᱜᱚᱞᱟᱹᱧ, ᱢᱤᱫ ᱱᱟᱠᱷᱟᱧ ᱩᱛᱩ ᱜᱚᱞᱟ, ᱟᱹᱞᱩ ᱟᱨ ᱠᱚᱵᱤ ᱢᱮᱱᱟᱜᱼᱟ, ᱚᱱᱟᱜᱤᱧ ᱨᱟᱥᱮ ᱜᱚᱞᱟ ᱴᱟᱢᱟᱴᱟᱨ ᱞᱟᱜᱟᱣ ᱠᱟᱛᱮ, ᱤᱱᱠᱟ ᱜᱤᱧ ᱩᱛᱩᱭᱟ ᱱᱟᱦᱟᱜ᱾ ᱟᱨ ᱵᱤᱴᱤ ᱫᱚᱭ ᱡᱟᱹᱯᱤᱫ ᱠᱟᱫᱟ᱾ ᱟᱫᱚ ᱢᱚᱡᱽ ᱧᱚᱜ ᱵᱟᱹᱧ ᱟᱹᱭᱠᱟᱹᱣᱮᱫ ᱠᱟᱱ ᱛᱮ, ᱟᱫᱚᱧ ᱢᱮᱱᱫᱟ ᱦᱟᱯᱮᱧ ᱫᱩᱲᱩᱵ ᱡᱤᱨᱟᱹᱣ ᱞᱮᱱ ᱜᱮ, ᱟᱨ ᱱᱟᱥᱮᱱᱟᱜ ᱵᱷᱤᱰᱤᱭᱳᱧ ᱵᱮᱱᱟᱣ ᱠᱟᱜ ᱞᱮᱜᱮ, ᱧᱮᱞ ᱟᱨ ᱵᱟᱠᱚ ᱧᱮᱞ᱾ ᱤᱧ ᱦᱚᱸ ᱪᱮᱫ ᱪᱚᱧ ᱥᱚᱠ ᱤᱧ ᱟᱹᱭᱠᱟᱹᱣᱮᱫ ᱠᱟᱱᱟ ᱵᱚᱞᱮ ᱚᱱᱠᱟ᱾ ᱪᱚᱞᱚ ᱛᱚᱵᱮ ᱜᱟᱛᱮ ᱠᱚ, ᱴᱷᱤᱠ ᱜᱮᱭᱟ᱾ मेरे तो छो लग रहा है। छो लग रहा है। छो छो लग रहा है? हाँ। क्या छो लग रहा है बेटा? हम तो छत गए थे। छत गए थे? हाँ, फुआ छत नहीं दिए थे। खाली नीचे वाला। नीचे वाला गया था? हाँ। और ऊपर में एक मटर छोटा वाला था ना, वही छोड़ लग रहा है। ᱪᱷᱚᱜ, ᱵᱟᱹᱵᱩ ᱫᱚ ᱦᱚᱲ ᱢᱮᱥᱟᱞᱮ ᱨᱚᱲᱟ᱾ ᱥᱚ ᱤᱫᱤ ᱠᱟᱱᱟ ᱵᱚᱞᱮ, ᱥᱚ ᱢᱚᱛᱞᱚᱵ ᱪᱮᱫ ᱪᱚ ᱠᱷᱩᱥᱵᱩ ᱦᱤᱡᱩᱜ ᱠᱟᱱᱟ ᱵᱚᱞᱮ, ᱵᱟᱫᱵᱩ ᱤᱫᱤ ᱠᱟᱱᱟ ᱵᱚᱞᱮ, ᱥᱚ ᱤᱫᱤ ᱠᱟᱱᱟ, ᱟᱫᱚ ᱪᱷᱚᱜ ᱞᱟᱜ ᱨᱟᱦᱟ ᱦᱮ᱾ ᱪᱷᱚ ᱢᱟᱱᱮ ᱵᱟᱫᱵᱩ᱾ ᱵᱟᱹᱵᱩ ᱪᱩᱱᱟ ᱵᱮᱴᱟ ᱛᱤᱧ᱾ ᱱᱩᱠᱤᱱ ᱜᱤᱫᱽᱨᱟᱹ ᱧᱮᱞ ᱠᱤᱱ ᱛᱤᱧ ᱯᱮ᱾ ᱪᱮᱫ, ᱜᱟᱛᱮ ᱵᱷᱟᱜᱟᱣ ᱱᱟ ᱵᱮᱱ? ᱟᱹᱰᱤ ᱜᱷᱟᱹᱲᱤᱡ ᱠᱤᱱ ᱜᱟᱛᱮᱜ ᱠᱟᱱ ᱛᱟᱦᱮᱱᱟ, ᱫᱟᱠᱟᱭ ᱫᱟᱹᱧ, ᱩᱛᱩᱭ ᱫᱟᱹᱧ᱾ ᱱᱤᱛᱚᱜ ᱫᱚ ᱨᱟᱜᱟ᱾